ᱠᱤᱫᱤᱧᱟᱭ᱾ ᱫᱤᱱ ᱜᱮ ᱚᱯᱮᱥᱚᱨᱟ ᱧᱟᱢ ᱠᱤᱫᱤᱧ ᱠᱷᱟᱱ ᱰᱤᱥᱴᱟᱵ ᱠᱤᱫᱤᱧᱟᱭ᱾ ᱛᱮᱦᱮᱧ ᱱᱚᱰᱮ ᱪᱮᱫ ᱦᱚᱸ ᱵᱟᱹᱧ ᱵᱟᱛᱟᱣᱟ᱾ ᱱᱚᱣᱟ ᱪᱟᱹᱠᱨᱤ ᱪᱟᱞᱟᱣ ᱦᱚᱪᱚᱣᱟᱱ, ᱤᱞᱮᱠᱴᱨᱤᱠ ᱰᱤᱯᱟᱨᱴᱢᱮᱱᱴ ᱪᱟᱹᱠᱨᱤ ᱪᱟᱞᱟᱣ ᱦᱚᱪᱚᱣᱟᱱ ᱛᱤᱸᱜᱩ ᱨᱮ ᱛᱤᱸᱜᱩ ᱨᱮ, ᱡᱚᱛᱚᱣᱟᱜ ᱪᱟᱞᱟᱣ ᱦᱚᱪᱚᱣᱟᱱ ᱛᱤᱸᱜᱩ ᱨᱮ ᱛᱤᱸᱜᱩ ᱨᱮ᱾ ᱛᱮᱦᱮᱧ ᱫᱚ ᱱᱚᱝᱠᱟᱱ ᱵᱩᱫᱷᱤᱧ ᱯᱟᱠᱲᱟᱣ ᱟᱠᱟᱫᱼᱟ, ᱦᱚᱯᱚᱱ ᱮᱨᱟ ᱩᱴᱷᱟᱹᱣ ᱤᱫᱤ ᱠᱟᱛᱮ ᱜᱤᱧ ᱪᱟᱞᱟᱜᱼᱟ᱾ ᱦᱮᱸ, ᱦᱮᱸ, ᱩᱴᱷᱟᱹᱣ ᱤᱫᱤ ᱠᱟᱛᱮ ᱜᱤᱧ ᱪᱟᱞᱟᱜᱼᱟ᱾ ᱥᱳᱱᱟ, ᱥᱳᱱᱟ, ᱱᱩᱱᱟᱹᱜ ᱤᱧ ᱥᱤᱵᱤᱞᱟᱭᱟ, ᱱᱩᱱᱟᱹᱜ ᱤᱧ ᱫᱩᱞᱟᱹᱲᱟᱭᱟ, ᱱᱚᱝᱠᱟ ᱪᱚᱨᱚᱠᱤᱧ ᱧᱮᱞᱮᱭᱟ, ᱡᱮᱢᱚᱱ ᱟᱡᱟᱜ ᱦᱚᱲᱢᱚ ᱨᱮ ᱤᱡ ᱦᱚᱸ ᱤᱡ ᱵᱟᱹᱪᱩᱜ ᱟᱱ ᱞᱮᱠᱟᱧ ᱵᱩᱡᱷᱟᱹᱣᱟ᱾ ᱱᱩᱱᱟᱹᱜ ᱤᱧ ᱫᱩᱞᱟᱹᱲᱟᱭᱟ, ᱟᱡ ᱠᱷᱟᱹᱛᱤᱨ ᱱᱚᱣᱟ ᱡᱚᱱᱚᱢ ᱪᱮᱫ, ᱮᱭᱟᱭ ᱡᱚᱱᱚᱢ ᱠᱷᱚᱱ 10 ᱡᱚᱱᱚᱢ ᱫᱷᱟᱹᱵᱤᱡ ᱦᱚᱸᱧ ᱛᱟᱺᱜᱤᱭᱮᱭᱟ᱾ ᱥᱟᱹᱨᱤᱜᱮ, ᱥᱳᱱᱟ ᱫᱚ ᱟᱹᱰᱤ ᱜᱟᱱᱮ ᱱᱟᱯᱟᱭᱟ᱾ ᱥᱳᱱᱟ ᱞᱤᱯᱟᱹᱲ ᱞᱟᱜᱟᱫ ᱮ ᱛᱟᱲᱟᱢ ᱨᱮᱦᱚᱸ ᱟᱹᱰᱤ ᱜᱟᱱᱤᱧ ᱜᱚᱨᱚᱡᱟᱭᱟ᱾ ᱮᱱᱟ ᱮ ᱥᱳᱱᱟ, ᱟᱢ ᱠᱷᱟᱹᱛᱤᱨ ᱤᱧ ᱢᱟ ᱟᱠᱟ ᱯᱟᱠᱟ᱾ ᱮᱱᱟᱢ ᱚᱠᱟᱭᱮᱱᱟ? ᱞᱚᱜᱚᱱ ᱞᱚᱜᱚᱱ ᱦᱤᱡᱩᱜ ᱢᱮᱥᱮ ᱱᱟ᱾ ᱮᱱᱟ ᱮ ᱥᱳᱱᱟ, ᱤᱧ ᱢᱟᱧ ᱟᱠᱟ ᱯᱟᱠᱟᱭᱮᱱᱟ᱾ ᱜᱩᱨᱤᱭᱟ ᱨᱮ ᱪᱚᱞᱤᱭᱟ ᱱᱟ, ᱢᱩᱡᱷᱠᱳ ᱱᱟ ᱛᱚᱲᱯᱟ ᱱᱟ᱾ ᱮᱱᱟ ᱮ ᱥᱳᱱᱟ, my darling, ᱦᱤᱡᱩᱜ ᱢᱮᱥᱮ ᱱᱟ᱾ ᱮᱱᱟ ᱞᱚᱜᱚᱱ ᱞᱚᱜᱚᱱ ᱦᱤᱡᱩᱜ ᱢᱮᱥᱮ ᱱᱟ᱾ ᱤᱧ ᱫᱚ ᱟᱹᱰᱤ ᱜᱟᱱ ᱵᱚᱛᱚᱨ ᱜᱤᱧ ᱵᱩᱡᱷᱟᱹᱣᱮᱫᱼᱟ᱾ ᱚᱱᱛᱮ ᱫᱚ ᱤᱧ ᱵᱟᱵᱟ ᱡᱩᱫᱤ ᱱᱚᱰᱮ ᱦᱮᱡ ᱧᱟᱢ ᱞᱟᱜᱟᱭ? ᱚᱱᱛᱮ ᱫᱚ ᱚᱠᱚᱭᱮᱢ ᱠᱚᱭᱚᱜ ᱠᱟᱱᱟ? ᱤᱧ ᱵᱟᱵᱟ ᱜᱮ, ᱟᱫᱚ ᱚᱠᱚᱭ ᱠᱚᱭᱚᱜ? ᱟᱢ ᱵᱟᱵᱟ? ᱦᱳᱭ᱾ ᱟᱢ ᱵᱟᱵᱟ ᱦᱮᱡ ᱧᱟᱢ ᱞᱟᱜᱟ? ᱦᱳᱭ᱾ ᱚᱱᱟ ᱢᱟᱲᱟᱝ ᱨᱮ ᱡᱷᱚᱛᱚᱣᱟᱜ ᱞᱟᱝ ᱪᱟᱵᱟ ᱠᱟᱜᱼᱟ ᱛᱤᱸᱜᱩ ᱨᱮ ᱛᱤᱸᱜᱩ ᱨᱮ᱾ ᱟᱢ ᱵᱟᱵᱟ ᱫᱚ ᱦᱮᱡ ᱠᱟᱛᱮ ᱠᱷᱟᱹᱞᱤ ᱴᱷᱟᱹᱠᱩᱨ ᱞᱮᱠᱟᱭ ᱟᱥᱤᱨᱵᱟᱫᱽ ᱟᱞᱟᱝᱟ, ᱵᱟᱲᱟᱭᱟᱢ? ᱮᱛᱮᱱᱟ, ᱦᱚᱸ᱾ ᱯᱷᱳᱱ ᱛᱮ ᱚᱠᱟ ᱠᱚᱧ ᱞᱟᱹᱭᱟᱫ ᱢᱮ ᱛᱟᱦᱮᱸᱫ ᱟᱹᱜᱩ, ᱟᱹᱜᱩ ᱠᱟᱜ ᱟᱢ ᱥᱮ ᱵᱟᱝ, ᱦᱮᱸ? ᱤᱧ ᱫᱚ ᱪᱮᱫ ᱛᱷᱩᱝᱜᱽᱞᱤ ᱜᱮᱢ ᱵᱷᱟᱹᱵᱤᱧ ᱠᱟᱱᱟ ᱥᱮ ᱪᱮᱫ? ᱮᱱᱟ ᱵᱟᱝᱟ, ᱛᱷᱩᱝᱜᱽᱞᱤ ᱫᱚ ᱵᱟᱹᱧ ᱵᱷᱟᱹᱵᱤᱧ ᱢᱮᱭᱟ, ᱥᱮᱭᱟᱱ ᱜᱤᱧ ᱵᱷᱟᱹᱵᱤᱭᱮᱫ ᱢᱮᱭᱟ᱾ ᱤᱧ ᱵᱟᱵᱟ ᱛᱟᱹᱞᱤᱧ ᱫᱟᱠᱟ ᱡᱚᱢ ᱠᱟᱛᱮ ᱞᱤᱧ ᱡᱟᱹᱯᱤᱫ ᱞᱮᱭᱟ᱾ ᱦᱚᱸ᱾ ᱟᱨ ᱤᱧ ᱫᱚ ᱵᱟᱹᱭ ᱵᱟᱹᱭ ᱛᱮ ᱵᱮᱨᱮᱫ ᱠᱟᱛᱮ, ᱟᱪᱪᱷᱟ, ᱡᱷᱚᱛᱚ ᱱᱚᱣᱟ ᱜᱷᱮᱸᱴ ᱵᱷᱤᱛᱤᱨ ᱨᱮ ᱥᱟᱢᱵᱟᱣ ᱠᱟᱛᱮᱧ ᱟᱹᱜᱩ᱾ ᱮᱱᱟ ᱚᱱᱟ ᱛᱮᱜᱮ ᱱᱚᱣᱟ ᱜᱷᱮᱸᱴ ᱵᱳᱨᱰ ᱫᱚ ᱟᱹᱰᱤ ᱢᱚᱴᱟ ᱜᱮ ᱧᱮᱞᱚᱜ ᱠᱟᱱ ᱛᱟᱢᱟ᱾ ᱦᱳᱭ᱾ ᱟᱢ ᱪᱮᱫ ᱞᱮᱠᱟᱢ ᱟᱹᱜᱩ ᱠᱟᱜᱼᱟ, ᱤᱧ ᱦᱚᱧ ᱟᱹᱜᱩ ᱛᱚᱨᱟ ᱠᱟᱜᱼᱟ ᱱᱚᱣᱟ ᱨᱮ᱾ ᱦᱮᱸ? ᱱᱚᱣᱟ ᱨᱮ ᱢᱮᱱᱟᱜᱼᱟ ᱡᱤᱱᱤᱥ᱾ ᱪᱚᱞᱚ ᱥᱮ ᱫᱚᱦᱚ ᱞᱮᱜᱮ, ᱛᱟᱨᱯᱚᱨᱮᱧ ᱫᱮᱠᱷᱟᱣ ᱟᱢᱟ᱾ ᱪᱚᱞᱚ, ᱪᱚᱞᱚ, ᱪᱚᱞᱚ᱾ ᱪᱮᱫ ᱟᱨᱦᱚᱸ? ᱱᱚᱣᱟ ᱫᱚ ᱤᱧᱟᱹᱜ ᱵᱷᱚᱛᱚᱨ ᱵᱷᱚᱡᱽ᱾ ᱚᱱᱠᱟ ᱜᱮ ᱧᱮᱞᱮᱜᱼᱟ᱾ ᱫᱮᱥᱮ ᱟᱢ ᱜᱮ ᱥᱟᱵ ᱢᱮ᱾ ᱱᱚᱣᱟ ᱨᱮᱭᱟᱜ ᱠᱟᱹᱢᱤ ᱫᱚ ᱦᱩᱭᱩᱜ ᱠᱟᱱᱟ, ᱟᱢ ᱤᱧ ᱥᱟᱢᱵᱟᱣᱤᱧ ᱢᱮ ᱛᱤᱸᱜᱩ ᱨᱮ, ᱛᱤᱸᱜᱩ ᱨᱮ᱾ ᱮᱭᱟ, ᱚᱠᱟ ᱥᱮᱫ ᱮᱢ ᱵᱩᱡᱷᱟᱹᱣ ᱠᱮᱭᱟ? ᱦᱚᱴᱚᱜ ᱨᱮ᱾ ᱢᱟ, ᱫᱮᱠᱷᱟ ᱛᱟᱢ᱾ ᱢᱟᱧ ᱫᱮᱠᱷᱟᱣ ᱛᱤᱧᱟ᱾ ᱟᱢ ᱤᱧᱤᱧ ᱥᱟᱢᱵᱟᱣ ᱟᱢᱟ ᱛᱤᱸᱜᱩ ᱨᱮ, ᱛᱤᱸᱜᱩ ᱨᱮ᱾ ᱢᱟᱥᱮ, ᱢᱟᱥᱮ, ᱢᱟ, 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 ᱯᱚᱨᱮ ᱫᱮᱠᱷᱟᱣ ᱛᱟᱢ᱾ ᱱᱤᱛ ᱠᱷᱚᱱ ᱱᱚᱰᱮ ᱠᱷᱚᱱ ᱜᱮ ᱟᱢ ᱫᱚ ᱤᱧ ᱵᱟᱹᱦᱩ, ᱤᱧ ᱫᱚ ᱟᱢ ᱡᱟᱶᱟᱭ᱾ ᱟᱞᱮ ᱴᱚᱞᱟᱧ ᱤᱫᱤ ᱞᱮᱱᱠᱷᱟᱱ ᱟᱨᱦᱚᱸ ᱢᱚᱬᱮ ᱦᱚᱲ ᱢᱮᱥᱟ ᱛᱮ ᱪᱮᱫ ᱠᱚᱪᱚ ᱠᱚ ᱠᱚᱨᱟᱣ ᱛᱟᱞᱟᱝᱟ᱾ ᱢᱟᱥᱮ ᱟᱢ ᱵᱟᱹᱧ ᱢᱮᱱ ᱜᱚᱫ ᱠᱟᱜ ᱢᱮ᱾ ᱟᱢ ᱫᱚ ᱤᱧ ᱵᱟᱹᱦᱩ᱾ ᱦᱳᱭ, ᱚᱠᱟ ᱞᱮᱠᱟ ᱩᱞᱴᱤᱭᱮᱱᱟ ᱠᱟᱛᱷᱟ ᱫᱚ? ᱦᱮᱸ? ᱪᱮᱫ ᱞᱮᱠᱟ? ᱤᱧ ᱫᱚ ᱟᱢ ᱵᱟᱹᱦᱩ ᱵᱟ? ᱦᱮᱸ? ᱵᱟᱝᱟ, ᱵᱟᱝᱟ᱾ ᱦᱚᱸ᱾ ᱵᱟᱦᱟ ᱢᱟᱞᱟᱧ ᱦᱚᱨᱚᱜᱟᱫ ᱢᱮᱭᱟ ᱥᱮ, ᱦᱚᱸ᱾ ᱟᱫᱚ ᱠᱩᱲᱤ ᱞᱮᱠᱟᱧ ᱧᱮᱞ ᱠᱮᱫ᱾ ᱭᱟ ᱢᱟᱭᱟ, ᱠᱩᱲᱤ ᱞᱮᱠᱟᱧ ᱧᱮᱞ ᱮᱱᱟ᱾ ᱠᱷᱟᱹᱞᱤ ᱦᱤᱨᱳ ᱞᱮᱠᱟᱧ ᱧᱮᱞᱚᱜ ᱠᱟᱱᱟ ᱥᱮ? ᱵᱟᱝᱟ, ᱤᱧ ᱫᱚ ᱟᱢ ᱵᱟᱹᱦᱩ ᱫᱚ ᱵᱟᱹᱧ ᱦᱩᱭ ᱫᱟᱲᱮᱭᱟᱜᱼᱟ᱾ ᱟᱨ ᱪᱮᱫ ᱤᱧ ᱦᱩᱭᱩᱜᱼᱟ, ᱚᱱᱟ ᱞᱟᱹᱭ ᱢᱮ ᱢᱟ᱾ ᱢᱟ, ᱢᱟ, ᱢᱟ᱾ ᱟᱢ ᱫᱚ ᱤᱧ ᱡᱟᱶᱟᱭ᱾ ᱛᱤᱸᱜᱩ ᱨᱮ, ᱛᱤᱸᱜᱩ ᱨᱮ᱾ ᱟᱨ ᱤᱧ ᱫᱚ ᱟᱢ ᱵᱟᱹᱦᱩ᱾ ᱯᱩᱨᱟᱹ ᱛᱤᱸᱜᱩ ᱨᱮ, ᱛᱤᱸᱜᱩ ᱨᱮ᱾ ᱦᱳᱭ᱾ ᱮᱱᱟ ᱮ ᱥᱚᱱᱟ᱾ ᱦᱚᱸ᱾ ᱚᱱᱠᱟᱢ ᱢᱮᱱ ᱠᱮᱫ ᱠᱷᱟᱱ ᱢᱟ, ᱱᱚᱣᱟ ᱦᱚᱲᱢᱚ ᱨᱮᱢᱟ 440 ᱠᱟᱨᱮᱱᱴ ᱞᱟᱜᱟᱣ ᱫᱤᱧ ᱞᱮᱠᱟᱧ ᱵᱩᱡᱷᱟᱹᱣ ᱠᱮᱫᱟ᱾ ᱢᱟᱥᱮ ᱥᱩᱨ ᱧᱚᱜ ᱦᱮᱡ ᱠᱟᱛᱮ ᱢᱤᱫᱴᱮᱱ ᱱᱚᱣᱟ ᱨᱮ ᱪᱚᱢ ᱠᱚᱨᱮ ᱤᱧ ᱮᱢᱟ᱾ ᱢᱟ, ᱢᱟ᱾ ᱪᱮᱫ ᱤᱧ ᱫᱚ ᱞᱟᱡᱟᱣ ᱜᱤᱧ ᱵᱩᱡᱷᱟᱹᱣᱮᱫᱼᱟ᱾ ᱦᱮᱸ? ᱞᱟᱡᱟᱜ ᱠᱟᱱᱟᱢ? ᱦᱳᱭ᱾ ᱮᱱᱟ ᱱᱟᱣᱟ ᱡᱩᱨᱤ ᱡᱚᱛᱟ ᱠᱚ ᱫᱚ ᱡᱟᱸᱜᱟ ᱥᱮᱱ ᱠᱷᱚᱱ ᱮᱦᱚᱵ ᱠᱟᱛᱮ ᱚᱱᱟ ᱛᱷᱚᱛᱱᱟ ᱫᱷᱟᱹᱵᱤᱡ ᱫᱚ 100 ᱴᱤ ᱜᱟᱱ ᱠᱚ ᱚᱪᱚᱜ ᱟᱠᱚ ᱠᱟᱱᱟ᱾ ᱟᱹᱰᱤ ᱞᱟᱡᱟᱜ ᱠᱟᱱ ᱫᱚ᱾ ᱟᱢ ᱢᱟ ᱠᱷᱟᱹᱞᱤ ᱢᱤᱫᱴᱮᱱ ᱤᱧ ᱠᱚᱭᱚᱜ ᱢᱮᱭᱟ᱾ ᱡᱩᱫᱤ ᱡᱩᱫᱤᱢ ᱞᱟᱡᱟᱜ ᱠᱟᱱᱟ, ᱛᱚᱵᱮ ᱡᱟᱹᱯᱤᱫ ᱠᱟᱛᱮ ᱨᱮᱦᱚᱸ ᱢᱤᱫᱴᱤᱡ ᱤᱢᱟᱹᱧ ᱢᱮ᱾ ᱡᱟᱹᱯᱤᱫ ᱠᱟᱛᱮ ᱫᱚ ᱵᱟᱹᱧ ᱧᱮᱞ ᱧᱟᱢ ᱛᱟᱢ ᱠᱟᱱᱟ᱾ ᱟᱪᱪᱷᱟ, ᱟᱪᱪᱷᱟ, ᱟᱪᱪᱷᱟ᱾ ᱛᱚᱵᱮ ᱛᱩᱱᱩᱢ ᱛᱩᱱᱩᱢ ᱛᱮ ᱨᱮᱦᱚᱸ ᱢᱤᱫᱴᱤᱡ ᱤᱢᱟᱹᱧ ᱢᱮ᱾ ᱵᱟᱠᱷᱟᱱ ᱧᱩᱨᱞᱩ ᱧᱩᱨᱞᱩ ᱵᱮᱸᱜᱮᱫ ᱠᱟᱛᱮ ᱤᱢᱟᱹᱧ ᱢᱮ ᱢᱟ᱾ ᱧᱩᱨᱞᱩ ᱧᱩᱨᱞᱩ ᱠᱚᱭᱚᱜ? ᱦᱳᱭ, ᱧᱩᱨᱞᱩ ᱧᱩᱨᱞᱩ ᱱᱟᱥᱮ᱾ ᱢᱟᱧ ᱫᱮᱠᱷᱟᱣ ᱟᱢ ᱠᱟᱱᱟ, ᱢᱟ, ᱢᱟ, ᱢᱟ᱾ ᱮ ᱥᱳᱱᱟ, ᱮ ᱥᱳᱱᱟ᱾ ᱦᱮᱸ᱾ ᱵᱚᱞᱚᱭᱮᱱᱟ᱾ ᱚᱠᱟᱨᱮ? ᱵᱚᱦᱚᱜ ᱨᱮ᱾ ᱦᱮᱸ᱾ ᱦᱟᱱᱮ ᱦᱤᱞᱳᱜ ᱫᱚ ᱟᱢᱟᱜ ᱵᱩᱫᱷᱤ ᱛᱮᱢ ᱯᱟᱨᱚᱢ ᱞᱮᱫ ᱞᱟᱝᱟ᱾ ᱛᱮᱦᱮᱧ ᱫᱚ ᱤᱧᱟᱹᱜ ᱚᱨᱤᱡᱤᱱᱟᱞ ᱵᱩᱫᱷᱤᱧ ᱧᱮᱞᱟ᱾ ᱟᱢ ᱠᱷᱟᱹᱞᱤ ᱯᱩᱴᱩᱨᱤ ᱯᱚᱴᱚᱢ ᱠᱟᱛᱮ ᱤᱧᱟᱹᱜ ᱯᱟᱹᱪᱷᱞᱟᱹ ᱨᱮ ᱛᱤᱸᱜᱩ ᱠᱚᱜ ᱢᱮ, ᱦᱳᱭ᱾ ᱟᱢ ᱵᱟᱵᱟ ᱴᱷᱮᱱ ᱤᱧ ᱪᱮᱫ ᱤᱧ ᱢᱮᱱᱟ, ᱚᱱᱟ ᱠᱟᱛᱷᱟ ᱫᱚ ᱤᱧᱤᱧ ᱵᱟᱲᱟᱭᱟ ᱛᱤᱸᱜᱩ ᱨᱮ᱾ ᱮᱱᱟ ᱞᱚᱜᱚᱱ ᱴᱩᱴᱤ ᱦᱚᱫᱚᱜ ᱢᱮ, ᱴᱩᱴᱤ ᱦᱚᱫᱚᱜ ᱢᱮ, ᱟᱢ ᱵᱟᱵᱟ ᱴᱷᱮᱱ ᱤᱧ ᱢᱮᱱᱟ, ᱮᱱᱟ ᱦᱮᱡ ᱩᱛᱟᱹᱨᱚᱜ ᱠᱟᱱᱟ, ᱞᱚᱜᱚᱱ ᱱᱚᱣᱟ ᱯᱟᱹᱪᱷᱞᱟᱹ ᱥᱮᱫ ᱛᱤᱸᱜᱩ ᱢᱮ᱾ ᱦᱤᱡᱩᱜ ᱢᱮ, ᱦᱤᱡᱩᱜ ᱢᱮ ᱱᱚᱛᱮ᱾ ᱮᱭ! ᱦᱩᱸᱥᱤᱭᱟᱨ! ᱮᱭ! ᱦᱩᱸᱥᱤᱭᱟᱨᱚᱜ ᱯᱮ! ᱱᱚᱣᱟ 24 ᱜᱷᱚᱱᱴᱟ ᱵᱷᱤᱛᱤᱨ ᱨᱮ ᱡᱩᱫᱤ ᱤᱧᱤᱡ ᱦᱚᱯᱚᱱ ᱮᱨᱟ ᱥᱚᱱᱟ ᱵᱟᱠᱚ ᱯᱟᱱᱛᱮ ᱧᱟᱢ ᱟᱹᱜᱩ ᱠᱟᱣᱫᱤᱧᱟ, ᱛᱚᱵᱮ SP, DSP, collector ᱪᱤᱞᱤ ᱦᱚᱸ ᱵᱟᱹᱧ ᱵᱟᱹᱜᱤ ᱟᱠᱚᱣᱟ᱾ ᱦᱳᱢ ᱢᱤᱱᱤᱥᱴᱟᱨ ᱴᱷᱮᱱ ᱠᱟᱛᱷᱟᱧ ᱥᱮᱴᱮᱨᱟ᱾ ᱟᱥᱮᱢᱵᱞᱤ ᱨᱮ ᱠᱟᱛᱷᱟ ᱥᱮᱴᱮᱨ ᱠᱟᱛᱮ ᱵᱤᱫᱷᱟᱱ ᱥᱚᱵᱷᱟ ᱯᱩᱨᱟᱹᱧ ᱛᱷᱟᱨᱛᱷᱟᱨᱟᱣ ᱜᱚᱫ ᱠᱟᱜᱼᱟ᱾ ᱜᱚᱢᱠᱮ, ᱜᱚᱢᱠᱮ, ᱟᱹᱵᱤᱱ ᱟᱹᱰᱤ ᱯᱚᱨᱮᱥᱟᱱ ᱜᱤᱧ ᱧᱮᱞᱮᱫ ᱵᱤᱱ ᱫᱚ᱾ ᱠᱟᱛᱷᱟ ᱪᱮᱫ ᱪᱤᱠᱟᱹ ᱠᱟᱱᱟ? ᱵᱤᱫᱷᱟᱱ ᱥᱚᱵᱷᱟ ᱥᱮᱱ ᱠᱟᱛᱷᱟ ᱵᱤᱱ ᱥᱮᱴᱮᱨᱮᱜᱼᱟ? ᱮ, ᱥᱚᱱᱟ! ᱦᱮᱸ? ᱤᱧᱤᱧ ᱠᱩᱞᱤᱭᱮᱫ ᱢᱮᱭᱟ, ᱤᱧᱤᱡ ᱦᱚᱯᱚᱱ ᱮᱨᱟ ᱥᱚᱱᱟ ᱚᱠᱟᱭᱮᱱᱟ? ᱦᱮᱸ? ᱟᱹᱵᱤᱱ ᱦᱚᱯᱚᱱ ᱥᱚᱱᱟ ᱵᱟᱹᱪᱩᱜ ᱮᱭᱟ? ᱥᱚᱱᱟ ᱵᱟᱹᱪᱩᱜ ᱮᱭᱟ? ᱳᱭᱟ ᱥᱚᱱᱟ᱾ ᱦᱚᱸ᱾ ᱭᱟ, ᱦᱚᱞᱟ ᱟᱹᱭᱩᱵ ᱡᱚᱢ ᱧᱩ ᱠᱟᱛᱮ ᱞᱤᱧ ᱡᱟᱹᱯᱤᱫ ᱠᱮᱜᱼᱟ᱾ ᱟᱪᱪᱷᱟ, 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 ᱟᱪᱪᱷᱟ᱾ ᱟᱨ ᱥᱮᱛᱟᱜ ᱵᱮᱨᱮᱫ ᱠᱟᱛᱮ ᱧᱮᱞᱮ ᱨᱮᱫᱚ ᱤᱧᱤᱡ ᱦᱚᱯᱚᱱ ᱮᱨᱟ ᱥᱚᱱᱟ ᱵᱟᱹᱱᱩᱜ ᱮᱭᱟ᱾ ᱤᱥ᱾ ᱭᱟ, ᱵᱤᱪᱷᱱᱟᱹ ᱨᱮ ᱯᱟᱹᱴᱭᱟᱹ ᱦᱚᱵᱚᱨ ᱦᱚᱴᱚ ᱠᱟᱣᱫᱮᱭᱟ᱾ ᱦᱟᱭ ᱨᱮ, ᱦᱟᱭ ᱵᱟᱪᱟ᱾ ᱦᱟᱭ ᱨᱮ, ᱦᱟᱭ ᱪᱚᱴ ᱪᱟᱸᱫᱚ᱾ ᱦᱟᱭ ᱨᱮ, ᱦᱟᱭ ᱵᱟᱪᱟ᱾ ᱦᱟᱭ ᱨᱮ, ᱦᱟᱭ ᱪᱚᱴ ᱪᱟᱸᱫᱚ᱾ ᱱᱚᱣᱟ ᱫᱚ ᱭᱟ, ᱱᱚᱣᱟ ᱞᱩᱛᱩᱨ ᱨᱮ ᱪᱮᱫ ᱤᱧ ᱟᱸᱡᱚᱢ ᱠᱮᱜᱼᱟ ᱭᱟ? ᱦᱟᱭ ᱨᱮ, ᱦᱟᱭ᱾ ᱥᱚᱱᱟ ᱫᱚ ᱭᱟ, ᱚᱠᱚᱭ ᱵᱤᱫᱩᱣᱟᱹ ᱨᱟᱢᱟ ᱠᱚᱲᱟᱭ ᱤᱫᱤ ᱠᱮᱫᱮᱭᱟ ᱭᱟ? ᱦᱟᱭ ᱨᱮ, ᱦᱟᱭ᱾ ᱚᱠᱚᱭ ᱤᱧ ᱫᱚ ᱰᱤᱭᱩᱴᱤ ᱥᱚᱢᱚᱭ ᱨᱮᱫᱚ ᱞᱚᱞᱚ ᱛᱚᱣᱟᱭ ᱤᱢᱟᱹᱧᱟ? ᱦᱟᱭ ᱨᱮ, ᱦᱟᱭ᱾ ᱚᱠᱚᱭ ᱤᱧ ᱫᱚ ᱞᱚᱞᱚ ᱛᱚᱣᱟᱭ ᱤᱢᱟᱹᱧᱟ? ᱢᱟᱥᱮ ᱞᱟᱹᱭ ᱢᱮ, ᱢᱟᱨᱟᱝ ᱫᱟᱫᱟ᱾ ᱪᱮᱫ ᱪᱤᱠᱟᱹᱭᱮᱱᱟ? ᱮᱱᱟ ᱮ ᱥᱚᱱᱟ᱾ ᱭᱟ, ᱨᱟᱜ ᱨᱟᱜ ᱛᱮ ᱟᱢᱟᱜ ᱵᱚᱦᱚᱜ ᱫᱚ ᱠᱷᱟᱨᱟᱯ ᱮᱱ ᱛᱟᱢᱟ ᱥᱮ ᱪᱮᱫ ᱞᱮᱠᱟ? ᱦᱮᱸ? ᱭᱟ, ᱢᱟᱨᱟᱝ ᱵᱟᱵᱟ ᱠᱷᱚᱱᱟᱜ ᱢᱟᱨᱟᱝ ᱫᱟᱫᱟ ᱢᱮᱱᱛᱮᱢ ᱦᱚᱦᱚ ᱟᱹᱫᱤᱧᱟ ᱵᱟ? ᱠᱟᱛᱷᱟ ᱪᱮᱫ ᱪᱤᱠᱟᱹ ᱠᱟᱱᱟ? ᱪᱮᱫ ᱪᱤᱠᱟᱹ ᱠᱟᱱᱟ? ᱥᱩᱨ ᱫᱤᱱ ᱨᱮᱜᱮ ᱤᱧ ᱢᱟᱨᱟᱝ ᱫᱟᱫᱟ ᱫᱚᱭ ᱵᱚᱸᱜᱟ ᱛᱟᱞᱟᱭᱮᱱᱟ᱾ ᱦᱮᱸ? ᱜᱚᱡ ᱩᱛᱟᱹᱨ ᱮᱱᱟᱭ ᱟᱫᱚ᱾ ᱜᱚᱡ ᱮᱱᱟᱭ᱾ ᱵᱤᱱ ᱥᱟᱦᱮᱫ ᱛᱮ ᱜᱚᱡ ᱩᱛᱟᱹᱨ ᱮᱱᱟᱭ᱾ ᱵᱤᱱ ᱥᱟᱦᱮᱫ ᱛᱮ ᱜᱚᱡ ᱩᱛᱟᱹᱨ ᱮᱱᱟᱭ᱾ ᱟᱫᱚ ᱟᱹᱵᱤᱱᱟᱜ ᱵᱚᱭᱮᱥ ᱦᱚᱸ ᱡᱟᱦᱟᱸᱧ ᱧᱮᱞᱮᱜᱼᱟ, ᱟᱹᱵᱤᱱᱟᱜ ᱫᱚ ᱢᱟᱨᱟᱝᱵᱟ ᱞᱮᱠᱟ ᱫᱚ ᱵᱟᱹᱵᱤᱱ ᱧᱮᱞᱚᱜ ᱠᱟᱱᱟ᱾ ᱚᱠᱟ ᱞᱮᱠᱟᱧ ᱧᱮᱞᱚᱜ ᱠᱟᱱᱟ? ᱟᱫᱚ ᱥᱤᱱᱟᱹᱢ ᱤᱧ ᱢᱟᱨᱟᱝ ᱫᱟᱫᱟ ᱞᱮᱠᱟ ᱜᱮᱵᱤᱱ ᱧᱮᱞᱚᱜ ᱠᱟᱱᱟ᱾ ᱦᱮᱸ? ᱚᱱᱟᱛᱮ ᱱᱚᱣᱟ ᱢᱚᱱᱮ ᱠᱷᱚᱱ ᱢᱟ ᱢᱟᱨᱟᱝ ᱫᱟᱫᱟ ᱢᱮᱱ ᱛᱮᱜᱮ ᱠᱟᱛᱷᱟ ᱢᱟ ᱩᱰᱩᱠ ᱠᱚᱨᱮᱱ ᱛᱤᱧ ᱫᱚ᱾ ᱮ ᱥᱚᱱᱚ᱾ ᱦᱚᱸ, ᱢᱟᱨᱟᱝ ᱫᱟᱫᱟ᱾ ᱭᱟ, ᱱᱚᱣᱟ ᱫᱩᱠ ᱵᱮᱲᱟ ᱨᱮ ᱫᱟᱫᱟ ᱢᱮᱱᱛᱮᱢ ᱦᱚᱦᱚ ᱟᱹᱫᱤᱧ ᱠᱷᱟᱱ, ᱦᱚᱸ᱾ ᱤᱧᱟᱹᱜ ᱵᱚᱭᱚᱥ ᱢᱮᱭᱟ 50 ᱠᱷᱚᱱ 25 ᱥᱮᱱᱮᱢ ᱟᱬᱜᱚ ᱠᱟᱜ ᱛᱤᱧᱟ᱾ ᱟᱪᱪᱷᱟ, ᱥᱚᱱᱚ᱾ ᱢᱟᱨᱟᱝ ᱫᱟᱫᱟ᱾ ᱥᱚᱱᱚ᱾ ᱢᱟᱨᱟᱝ ᱫᱟᱫᱟ᱾ ᱟᱢᱟᱜ ᱯᱟᱹᱪᱷᱞᱟᱹ ᱨᱮ ᱚᱠᱚᱭ ᱛᱤᱸᱜᱩ ᱟᱠᱟᱱᱟ? ᱦᱮᱸ? ᱥᱚᱱᱚ ᱯᱟᱹᱪᱷᱞᱟᱹ ᱨᱮᱢᱟ ᱜᱟᱹᱭ ᱜᱮ᱾ ᱦᱮᱸ? ᱜᱟᱹᱭ? ᱚᱠᱚᱭ ᱜᱟᱹᱭ ᱥᱮ ᱯᱮᱴᱷᱟ? ᱠᱟᱛᱷᱟ ᱦᱩᱭᱩᱜ ᱠᱟᱱᱟ, ᱤᱧ ᱢᱟᱨᱟᱝ ᱫᱟᱫᱟ ᱡᱮᱛᱮ ᱵᱮᱲᱟ ᱵᱚᱸᱜᱟ ᱛᱟᱞᱟᱭᱮᱱᱟᱭ, ᱟᱫᱚ ᱟᱞᱮ ᱴᱚᱞᱟ ᱦᱚᱲ ᱠᱚᱠᱚ ᱢᱮᱱ ᱠᱮᱜᱼᱟ, "ᱮ ᱥᱚᱱᱚ ᱵᱟᱹᱵᱩ, ᱭᱟ, ᱟᱢ ᱦᱤᱞᱤ ᱫᱟᱫᱟ ᱟᱵᱚ ᱚᱲᱟᱜ ᱫᱚ ᱪᱮᱫᱟᱜ ᱵᱚᱱ ᱵᱷᱮᱡᱟᱭᱮᱭᱟ? ᱟᱢ ᱥᱟᱞᱟᱜ ᱜᱮᱵᱚᱱ ᱜᱚᱰ ᱡᱚᱦᱟᱨ ᱦᱚᱪᱚ ᱠᱟᱭᱟ᱾" ᱟᱫᱚ ᱱᱩᱭ ᱫᱚ ᱤᱧ ᱦᱤᱞᱤ ᱠᱷᱚᱱ ᱤᱧᱤᱡ ᱮᱨᱟ ᱜᱮ ᱦᱩᱭ ᱜᱚᱫ ᱟᱠᱟᱱᱟᱭ᱾ ᱟᱪᱪᱷᱟ, ᱟᱪᱪᱷᱟ, ᱟᱪᱪᱷᱟ᱾ ᱟᱫᱚ ᱡᱮᱛᱮ ᱵᱮᱲᱟ ᱟᱹᱵᱤᱱ ᱢᱟᱨᱟᱝ ᱫᱟᱫᱟ ᱢᱮᱱᱛᱮᱧ ᱢᱟᱱᱟᱣ ᱠᱮᱫ ᱵᱤᱱᱟ, ᱦᱮᱸ᱾ ᱟᱫᱚ ᱟᱹᱵᱤᱱ ᱵᱚᱠᱚᱧ ᱠᱚᱲᱟ ᱟᱨ ᱠᱤᱢᱤᱱ ᱢᱮ ᱦᱤᱥᱟᱹᱵ ᱛᱮ ᱟᱹᱞᱤᱧ ᱠᱟᱹᱴᱤᱡ ᱟᱥᱤᱨᱵᱟᱫᱽ ᱮᱢ ᱧᱚᱜ ᱟᱹᱞᱤᱧ ᱵᱤᱱ᱾ ᱮ ᱜᱚ, ᱫᱮᱞᱟ ᱤᱧ ᱱᱟᱣᱟ ᱤᱧ ᱢᱟᱨᱟᱝ ᱫᱟᱫᱟ ᱞᱟᱝ ᱜᱚᱰ ᱧᱚᱜ ᱟᱭᱟ, ᱫᱮᱞᱟ ᱟᱫᱚ᱾ ᱟᱢ ᱫᱚ ᱤᱧᱟᱹᱜ ᱯᱟᱹᱪᱷᱞᱟᱹ ᱨᱮᱢ ᱛᱟᱦᱮᱸ ᱦᱚᱪᱚᱣᱟᱜ ᱜᱮᱭᱟ᱾ ᱯᱟᱹᱪᱷᱞᱟᱹ ᱠᱷᱚᱱ ᱜᱮ᱾ ᱟᱪᱪᱷᱟ, ᱮ ᱥᱚᱱᱚ ᱵᱚᱠᱚᱧ᱾ ᱦᱚᱸ, ᱢᱟᱨᱟᱝ ᱫᱟᱫᱟ᱾ ᱤᱧ ᱟᱢ ᱢᱟᱨᱟᱝ ᱫᱟᱫᱟ ᱠᱟᱹᱱᱟᱹᱧ ᱥᱮ? ᱯᱩᱨᱟᱹ ᱢᱟᱨᱟᱝ ᱫᱟᱫᱟ ᱩᱛᱟᱹᱨ ᱠᱟᱱ ᱜᱮᱭᱟ ᱵᱮᱱ᱾ ᱫᱟᱫᱟ ᱦᱤᱥᱟᱹᱵ ᱛᱮ ᱤᱧᱟᱹᱜ ᱢᱤᱫᱴᱟᱝ ᱦᱩᱰᱤᱧ ᱦᱩᱰᱤᱧ ᱠᱟᱛᱷᱟᱢ ᱫᱚᱦᱚᱭ ᱛᱤᱧᱟ᱾ ᱢᱤᱫᱴᱮᱱ ᱫᱚ ᱪᱮᱫ? ᱡᱮᱛᱮ ᱵᱮᱲᱟ ᱤᱧ ᱢᱟᱨᱟᱝ ᱫᱟᱫᱟ ᱦᱤᱥᱟᱹᱵ ᱛᱤᱧ ᱢᱟᱱᱟᱣ ᱠᱮᱫ ᱵᱮᱱᱟ, ᱦᱚᱸ᱾ ᱟᱹᱵᱤᱱᱟᱜ ᱫᱚ ᱡᱷᱚᱛᱚ ᱠᱟᱛᱷᱟᱧ ᱫᱚᱦᱚ ᱜᱚᱫ ᱠᱟᱜᱼᱟ᱾ ᱡᱷᱚᱛᱚᱢ ᱫᱚᱦᱚᱭᱟ? ᱦᱳᱭ, ᱡᱷᱚᱛᱚ ᱡᱟᱦᱟᱸ ᱜᱮ ᱵᱮᱱ᱾ ᱟᱪᱪᱷᱟ, ᱮ ᱥᱚᱱᱚ ᱵᱚᱠᱚᱧ᱾ ᱦᱚᱸ, ᱢᱟᱨᱟᱝ ᱫᱟᱫᱟ᱾ ᱢᱟᱥᱮ ᱛᱚᱵᱮ ᱵᱟᱹᱦᱩᱣᱟᱜ ᱢᱮᱫᱦᱟ ᱠᱟᱹᱴᱤᱡ ᱧᱮᱞ ᱧᱚᱜᱟ᱾ ᱤᱥᱤ᱾ ᱱᱚᱰᱮ ᱜᱮᱛᱚ ᱩᱲᱩᱣᱟᱹ ᱢᱮᱱᱟᱜᱼᱟ ᱟᱫᱚ᱾ ᱩᱲᱩᱣᱟᱹ ᱢᱟᱱᱮ ᱟᱹᱵᱤᱱ ᱤᱧᱤᱡ ᱢᱟᱨᱟᱝ ᱫᱟᱫᱟ ᱠᱟᱱᱟ ᱵᱤᱱ᱾ ᱦᱤᱥᱟᱹᱵ ᱨᱮ ᱱᱩᱭ ᱢᱟ ᱟᱹᱵᱤᱱᱤᱡ ᱠᱤᱢᱤᱱ ᱢᱮ ᱦᱩᱭᱩᱜᱼᱟᱭ᱾ ᱢᱟᱱᱮ ᱟᱹᱵᱤᱱ ᱢᱟ ᱦᱚᱧᱦᱟᱨ ᱵᱤᱱ ᱦᱩᱭᱩᱜᱼᱟ᱾ ᱟᱫᱚ ᱩᱱᱤ ᱢᱟ ᱴᱩᱴᱨᱤ ᱯᱚᱴᱚᱢ ᱟᱠᱟᱫᱼᱟ᱾ ᱴᱩᱴᱨᱤ ᱚᱴᱟᱜ ᱠᱟᱛᱮ ᱟᱡᱟᱜ ᱢᱮᱫ ᱢᱩᱠᱷᱟᱹᱱ ᱪᱮᱫ ᱞᱮᱠᱟ ᱨᱮᱵᱤᱱ ᱧᱮᱞᱟ? ᱵᱟᱝ ᱜᱟᱱᱚᱜᱼᱟ᱾ ᱦᱳᱭ᱾ ᱚᱠᱟ ᱦᱤᱞᱳᱜ ᱮ ᱚᱴᱟᱜᱟ, ᱮᱱ ᱦᱤᱞᱳᱜ ᱦᱟᱸᱜ ᱧᱮᱞ ᱵᱤᱱ ᱟᱫᱚ᱾ ᱦᱳᱭ᱾ ᱦᱮᱸ, ᱚᱱᱟ ᱦᱚᱸ ᱠᱟᱛᱷᱟ ᱠᱟᱱ ᱜᱮᱭᱟ᱾ ᱦᱚᱸ᱾ ᱟᱪᱪᱷᱟ, ᱮ ᱥᱚᱲᱚ ᱵᱚᱠᱚᱧ᱾ ᱦᱚᱸ, ᱢᱟᱨᱟᱝ ᱫᱟ᱾ ᱤᱧᱤᱡ ᱦᱚᱯᱚᱱ ᱮᱨᱟ ᱥᱚᱱᱟ ᱢᱟ ᱚᱠᱟ ᱥᱮᱫ ᱫᱚ ᱪᱟᱞᱟᱣ ᱮᱱᱟ? ᱚᱠᱚᱭᱮ ᱤᱫᱤ ᱠᱮᱫᱮᱭᱟ? ᱱᱩᱱᱟᱹᱜ ᱢᱟᱨᱟᱝ ᱚᱲᱟᱜ ᱫᱩᱣᱟᱹᱨ᱾ ᱦᱚᱸ᱾ ᱟᱹᱰᱤ ᱮᱠᱞᱟ ᱮᱠᱞᱟ ᱜᱮ ᱵᱩᱡᱷᱟᱹᱜ ᱠᱟᱱᱟ᱾ ᱵᱩᱡᱷᱟᱹᱜ ᱠᱟᱱᱟ, ᱵᱩᱡᱷᱟᱹᱜ ᱠᱟᱱᱟ᱾ ᱚᱱᱟᱛᱤᱧ ᱢᱮᱱᱟ, ᱥᱚᱲᱚ ᱵᱚᱠᱚᱧ᱾ ᱦᱚᱸ᱾ ᱭᱟ, ᱛᱚᱨᱚ ᱚᱵᱥᱚᱨ ᱠᱚᱵᱤᱱ ᱧᱟᱢ ᱞᱮᱠᱷᱟᱱ, ᱦᱚᱸ, ᱟᱨ ᱵᱟᱹᱦᱩ ᱛᱮᱵᱤᱱ ᱥᱮᱱ ᱠᱟᱛᱮ ᱤᱧᱟᱹᱜ ᱚᱲᱟᱜ ᱨᱮᱵᱤᱱ ᱛᱟᱦᱮᱸ ᱫᱟᱲᱮᱭᱟᱜᱼᱟ᱾ ᱦᱚᱸ, ᱱᱤᱦᱟᱹᱛᱤ, ᱱᱤᱦᱟᱹᱛᱤ᱾ ᱥᱚᱱᱟ ᱟᱹᱣᱨᱤ ᱦᱤᱡᱩᱜ ᱵᱷᱤᱛᱨᱤ ᱨᱤᱧ ᱥᱮᱱ ᱦᱤᱡᱩᱜ ᱜᱮ ᱪᱚ᱾ ᱮ ᱥᱚᱲᱚ ᱵᱚᱠᱚᱧ᱾ ᱦᱚᱸ᱾ ᱟᱯᱮ, ᱤᱧᱤᱡ ᱦᱚᱯᱚᱱ ᱮᱨᱟ ᱥᱚᱱᱟ ᱚᱠᱟ ᱥᱮᱱ ᱮ ᱪᱟᱞᱟᱣ ᱮᱱᱟ, ᱤᱧ ᱯᱟᱱᱛᱮ ᱞᱮᱜᱮ᱾ ᱛᱚ ᱯᱟᱱᱛᱮᱭ ᱵᱤᱱ ᱫᱚ᱾ ᱵᱤᱴᱤ ᱥᱚᱱᱟ! ᱦᱟᱱᱟ ᱞᱟᱛᱟᱨ ᱠᱚᱨᱮ᱾ ᱮᱭᱟ, ᱚᱠᱟᱭᱮᱱ ᱛᱤᱧᱟ ᱭᱳ? ᱫᱮᱞᱟ ᱨᱩᱣᱟᱹᱲ ᱦᱤᱡᱩᱜ ᱛᱤᱧ ᱢᱮ᱾ ᱛᱚ ᱦᱚᱸ, ᱩᱱᱤ ᱜᱟᱛᱮ ᱠᱩᱲᱤ ᱚᱲᱟᱜ ᱪᱟᱞᱟᱣ ᱠᱚᱜᱼᱟ, ᱫᱚ ᱪᱟᱞᱟᱜ ᱢᱮ᱾ ᱵᱤᱴᱤ ᱥᱚᱱᱟ! ᱮᱭᱟ, ᱚᱠᱟᱭᱮᱱᱟ ᱭᱳ? ᱫᱮᱞᱟ ᱨᱩᱣᱟᱹᱲ ᱦᱤᱡᱩᱜ ᱛᱤᱧ ᱢᱮ᱾ ᱦᱟᱹᱱᱤ ᱪᱟᱢᱯᱩ ᱴᱷᱮᱱᱮ ᱪᱟᱞᱟᱣ ᱠᱟᱱᱟ, ᱪᱟᱞᱟᱜ ᱢᱮ ᱪᱟᱢᱯᱩ ᱴᱷᱮᱱ᱾ ᱮ ᱵᱤᱴᱤ ᱥᱚᱱᱟ! ᱦᱚᱸ, ᱫᱩ ᱢᱮᱱᱟᱭ ᱜᱮᱭᱟ᱾ ᱚᱠᱟᱭᱮᱱᱟ ᱭᱳ? ᱦᱚᱸ, ᱪᱟᱞᱟᱜ ᱢᱮ, ᱢᱮᱱᱟᱭ ᱜᱮᱭᱟ, ᱚᱱᱛᱮ ᱨᱮ ᱧᱟᱢᱮᱭᱟ ᱦᱟᱸᱜ ᱫᱩ᱾ ᱮᱭᱟ, ᱚᱠᱟ ᱫᱚ ᱢᱮ? ᱩᱱᱤ ᱦᱟᱲᱟᱢ, ᱩᱱᱤ ᱦᱟᱲᱟᱢ ᱟᱢᱮ ᱯᱟᱱᱛᱮ ᱧᱟᱢ ᱜᱮᱭᱟ᱾ ᱦᱚᱯᱚᱱ ᱮᱨᱟᱛᱮ ᱯᱟᱱᱛᱮ ᱠᱟᱱᱟ᱾ ᱦᱚᱯᱚᱱ ᱮᱨᱟ ᱢᱟ ᱱᱩᱭ ᱱᱚᱰᱮ ᱠᱩᱴᱩ ᱨᱮ ᱛᱤᱸᱜᱩ ᱟᱠᱟᱱᱟ᱾ ᱮᱱᱟ, ᱟᱢ ᱵᱟᱠᱷᱟᱱ ᱦᱟᱱᱛᱮ ᱪᱟᱞᱟᱣ ᱮᱱᱟ᱾ ᱟᱞᱟᱝ ᱟᱯᱮ ᱜᱷᱟᱱᱴᱤ ᱵᱩᱴᱟᱹ ᱨᱮ ᱛᱟᱵ ᱠᱟᱛᱮ ᱪᱚᱞᱚ, ᱦᱟᱱᱟ ᱪᱚᱱᱰᱤᱯᱩᱨ ᱥᱮᱱ ᱫᱟᱬᱟᱱ ᱞᱟᱝ ᱪᱟᱞᱟᱜᱼᱟ᱾ ᱪᱚᱞᱚ, ᱜᱮᱴ ᱢᱚᱴ ᱥᱟᱢᱱᱮ ᱪᱚᱞᱚ, ᱪᱚᱞᱚ᱾ ᱥᱟᱞᱟ ᱵᱟᱨᱚ ᱵᱤᱴᱷᱩᱣᱟᱹ ᱵᱟᱹᱛᱩᱨᱤ ᱨᱟᱯᱟᱜ᱾ ᱚᱠᱟᱨᱮ ᱨᱩᱸᱰᱟᱹ ᱠᱟᱱᱟ, ᱟᱢᱟᱜ ᱠᱚ ᱥᱟᱜᱟᱲᱮᱫ ᱢᱮᱭᱟ᱾ ᱦᱮᱸᱭᱟ! ᱭᱟ, ᱤᱧᱟᱜ ᱫᱟᱠᱟ ᱴᱩᱠᱩᱡ ᱪᱷᱩᱴᱟᱹ ᱦᱚᱴᱚ ᱠᱟᱛᱮ, ᱤᱧᱤᱧ ᱜᱟᱹᱭᱟᱜ ᱛᱚᱣᱟ ᱧᱩ ᱠᱟᱛᱮ, ᱢᱩᱪᱟᱹᱫ ᱨᱮ ᱜᱟᱹᱭ ᱦᱚᱸ ᱦᱟᱱᱟ ᱵᱟᱝᱞᱟᱫᱮᱥᱮ ᱯᱟᱨᱚᱢ ᱮᱱ ᱛᱤᱧᱟ᱾ ᱭᱟ, ᱥᱚᱱᱟ! ᱵᱟᱵᱟ! ᱢᱤᱫᱴᱮᱱ ᱢᱮᱱᱛᱮ ᱦᱚᱯᱚᱱ ᱮᱨᱟᱧ᱾ ᱢᱩᱪᱟᱹᱫ ᱨᱮ ᱟᱢ ᱵᱟᱵᱟ ᱮᱲᱮ ᱦᱚᱴᱚ ᱠᱟᱛᱮ ᱟᱢ ᱫᱚ ᱱᱩᱭ ᱵᱟᱨᱚ ᱵᱩᱞᱟᱹ ᱥᱚᱸᱰᱚ ᱥᱟᱞᱟᱜ ᱮᱢ ᱵᱷᱟᱜᱟᱣ ᱟᱠᱟᱱᱟ᱾ ᱮ ᱵᱟᱵᱟ, ᱦᱮᱸ? ᱪᱮᱫ ᱟᱫᱚᱧ ᱪᱤᱠᱟᱹᱭᱟ ᱢᱟᱥᱮ ᱟᱢ ᱜᱮ ᱞᱟᱹᱭ ᱢᱮ᱾ ᱤᱧᱟᱹᱜ ᱵᱟᱯᱞᱟ ᱢᱟ ᱚᱠᱟ ᱨᱮᱦᱚᱸ ᱵᱟᱢ ᱴᱷᱤᱠ ᱫᱟᱲᱮᱭᱟᱜ ᱠᱟᱱᱟ᱾ ᱮᱱᱛᱮ ᱡᱟᱦᱟᱸ ᱨᱮᱜᱮᱧ ᱴᱷᱤᱠ ᱠᱮᱭᱟ, ᱚᱸᱰᱮ ᱜᱮ ᱦᱮᱨᱮᱞ ᱢᱮᱠᱚ ᱞᱚᱦᱚᱫ ᱢᱮᱱᱟ᱾ ᱦᱚᱸ᱾ ᱚᱱᱟ ᱛᱮᱜᱮ ᱟᱫᱚ ᱱᱩᱭ ᱥᱚᱸᱰᱚ ᱫᱟᱫᱟ ᱫᱚᱧ ᱵᱟᱪᱷᱟᱣ ᱛᱩᱫ ᱠᱟᱣᱱᱟ᱾ ᱥᱚᱸᱰᱚ ᱫᱟᱫᱟᱢ ᱵᱟᱪᱷᱟᱣ ᱛᱩᱫ ᱠᱟᱣᱱᱟ? ᱦᱳᱭ᱾ ᱮᱱᱛᱮ ᱩᱱᱤ ᱵᱤᱴᱠᱤᱞ ᱜᱷᱩᱴᱩ ᱵᱚᱫᱟ ᱫᱟᱫᱟ ᱴᱷᱮᱱᱮᱢ ᱡᱟᱶᱟᱭ ᱞᱮᱱ᱾ ᱚᱠᱚᱭᱟ ᱵᱚᱫᱟ ᱫᱟᱫᱟ ᱫᱚ? ᱦᱮᱸ? ᱵᱚᱫᱟ ᱫᱟᱫᱟ ᱵᱟᱠᱚ ᱫᱟᱫᱟ ᱠᱟᱱᱟ᱾ ᱟᱢ ᱫᱚ ᱠᱩᱠᱩ ᱡᱟᱛᱨᱟ ᱯᱟᱹᱴᱤ ᱠᱚᱲᱟ ᱛᱟᱞᱟᱨᱮᱢ ᱡᱟᱶᱟᱭ ᱞᱮᱱ᱾ ᱡᱟᱛᱨᱟ ᱯᱟᱹᱴᱤ ᱠᱚᱲᱟ? ᱚᱠᱚᱭ ᱤᱧ ᱥᱟᱞᱟᱜ ᱮ ᱵᱟᱵᱟ, ᱟᱢ ᱫᱚ ᱵᱟᱢ ᱵᱟᱲᱟᱭ ᱜᱚᱫ ᱟᱠᱟᱫ᱾ ᱡᱟᱛᱨᱟ ᱯᱟᱹᱴᱤ ᱠᱚᱲᱟ ᱫᱚ ᱟᱛᱨᱟ ᱟᱛᱨᱟ ᱜᱮᱠᱚ ᱟᱹᱭᱩᱨ ᱠᱚᱣᱟ᱾ ᱦᱳᱭ, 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 ᱴᱷᱤᱠ ᱠᱟᱛᱷᱟᱢ ᱞᱟᱹᱭ ᱟᱠᱟᱫ᱾ ᱡᱟᱛᱨᱟ ᱠᱚᱲᱟ ᱟᱹᱰᱤ ᱠᱷᱟᱛᱨᱟ, ᱫᱩᱞᱟᱹᱲ ᱛᱟᱠᱚ ᱫᱚ ᱟᱛᱨᱟ ᱢᱟᱛᱨᱟ᱾ ᱮᱱᱛᱮ, ᱱᱩᱱ ᱢᱟᱨᱟᱝ ᱮᱨᱤᱭᱟ ᱨᱮ ᱚᱠᱚᱭ ᱠᱚᱲᱟ ᱦᱚᱸ ᱵᱟᱝ ᱡᱩᱲᱟᱹᱣ ᱢᱮᱭᱟ? ᱚᱠᱚᱭ ᱠᱚᱲᱟ ᱢᱮᱱᱟᱭᱟ? ᱢᱩᱪᱟᱹᱫ ᱨᱮ ᱱᱩᱱᱤ 3 ᱯᱷᱩᱴᱤᱭᱟ ᱵᱟᱸᱜᱚᱨ ᱜᱟᱱᱴᱷᱤᱭᱟ, ᱪᱩᱱ ᱵᱩᱴᱩᱲᱤ ᱠᱚᱲᱟ ᱜᱮᱢ ᱡᱟᱶᱟᱭ᱾ 6 ᱯᱷᱩᱴ ᱜᱟᱱᱤᱧ ᱦᱩᱭᱩᱜᱼᱟ, 6 ᱯᱷᱩᱴ᱾ ᱮᱱᱛᱮ, ᱱᱩᱭᱮᱢ ᱯᱚᱨᱚᱠᱮ ᱠᱟᱱᱟ᱾ ᱱᱩᱭᱮ ᱞᱟᱥᱴᱤᱝᱚᱜᱼᱟ ᱛᱚ᱾ ᱤᱧ ᱢᱟ ᱡᱟᱦᱟᱸᱧ ᱵᱷᱟᱹᱵᱤᱭᱟ, ᱟᱹᱵᱤᱱᱟᱜ ᱦᱚᱱᱤᱢᱩᱱ ᱢᱟᱲᱟᱝ ᱨᱮᱜᱮ ᱱᱩᱭ ᱥᱟᱲᱟᱴᱟᱜ ᱫᱚ ᱞᱚᱦᱚᱢ ᱞᱟᱹᱴᱤᱡᱚᱜᱼᱟ᱾ ᱪᱮᱫ ᱪᱤᱠᱟᱹᱭᱮᱱᱟ? ᱣᱟᱦ, ᱩᱱᱟᱹᱜ ᱚᱯᱚᱢᱟᱱ! ᱦᱚᱱᱤᱢᱩᱱ ᱢᱟᱲᱟᱝ ᱤᱧ ᱞᱚᱦᱚᱢᱚᱜᱼᱟ᱾ ᱵᱟᱢ ᱞᱚᱦᱚᱢᱚᱜᱼᱟ᱾ ᱞᱚᱦᱚᱢᱚᱜ ᱟᱹᱧ᱾ ᱵᱟᱢ ᱞᱚᱦᱚᱢᱟ᱾ ᱩᱱᱟᱹᱜ ᱠᱚᱢᱡᱩᱨᱤ ᱠᱚᱲᱟ ᱫᱚ ᱵᱟᱢ ᱵᱷᱟᱹᱵᱤᱭᱟ᱾ ᱦᱮᱸ, ᱨᱟᱹᱥᱤ ᱛᱮᱜᱮ ᱰᱟᱴᱟ ᱠᱚ ᱜᱷᱮᱸᱴ ᱪᱟᱵᱟ᱾ ᱤᱧᱟᱹᱜ ᱚᱱᱟ ᱠᱷᱟᱹᱛᱤᱨ ᱜᱮ ᱨᱮᱠᱚᱨᱰ ᱢᱮᱱᱟᱜᱼᱟ᱾ ᱯᱮ ᱜᱚᱴᱟᱝ ᱨᱮᱠᱚᱨᱰ ᱢᱮᱱᱟᱜ ᱛᱤᱧᱟ᱾ ᱨᱮᱠᱚᱨᱰ? ᱦᱚᱸ᱾ ᱯᱮ ᱜᱚᱴᱟᱝ ᱨᱮᱠᱚᱨᱰ ᱢᱮᱱᱟᱜᱼᱟ᱾ ᱵᱟᱨᱭᱟ ᱫᱚ ᱠᱷᱟᱴᱚ ᱜᱮᱭᱟ, ᱢᱤᱫᱴᱮᱱ ᱡᱷᱟᱹᱞ ᱨᱮᱠᱚᱨᱰ ᱢᱮᱱᱟᱜ ᱛᱤᱧᱟ᱾ ᱦᱚᱸ᱾ ᱤᱧᱟᱹᱜ ᱦᱚᱸ ᱨᱮᱠᱚᱨᱰ ᱢᱮᱱᱟᱜ ᱜᱮᱛᱤᱧᱟ᱾ ᱦᱮᱸ? ᱟᱢᱟᱜ ᱨᱮᱠᱚᱨᱰ ᱫᱚᱧ ᱵᱟᱲᱟᱭ ᱜᱮᱭᱟ᱾ ᱵᱟᱲᱟᱭᱟᱢ? ᱦᱚᱸ᱾ ᱪᱮᱫ ᱮᱢ ᱵᱟᱲᱟᱭᱟ ᱢᱟᱥᱮ ᱞᱟᱹᱭ ᱢᱮ? ᱟᱢᱟᱜ ᱨᱮᱠᱚᱨᱰ ᱫᱚ ᱦᱟᱱᱟ ᱡᱷᱟᱲᱠᱷᱚᱸᱰ ᱵᱮᱝᱜᱚᱞ ᱨᱮᱫᱚ ᱠᱚ ᱢᱮᱛᱟᱢᱟ ᱠᱟᱱᱴᱟ ᱦᱟᱲᱟᱢ᱾ ᱟᱨ ᱩᱰᱤᱥᱟ ᱨᱮ ᱟᱨ ᱛᱟᱨᱟ ᱵᱤᱦᱟᱨ ᱨᱮ ᱚᱱᱛᱮ ᱨᱮᱫᱚ ᱠᱚ ᱢᱮᱛᱟᱢᱟ ᱠᱷᱟᱨᱠᱚ ᱢᱟᱨᱟᱝ ᱵᱟ᱾ ᱚᱠᱚᱭ ᱵᱟᱲᱟᱭᱟ? ᱢᱟᱥᱮ, ᱢᱟᱥᱮ, ᱟᱢᱟᱜ ᱨᱮᱠᱚᱨᱰ ᱤᱧ ᱟᱸᱡᱚᱢ ᱞᱮᱜᱮ ᱢᱟ᱾ ᱦᱮᱸ? ᱞᱟᱹᱭ ᱢᱮᱭᱟ᱾ ᱤᱧᱟᱹᱜ ᱨᱮᱠᱚᱨᱰ? ᱦᱳᱭ᱾ ᱤᱧ ᱫᱚ ᱜᱚᱴᱟ ᱠᱚ ᱵᱟᱲᱟᱭᱟ, ᱟᱹᱰᱤ ᱠᱚᱲᱟ ᱯᱷᱩᱴᱵᱚᱞ ᱠᱷᱤᱞᱟᱲᱤ᱾ ᱦᱮᱸ᱾ ᱦᱚᱸ᱾ ᱱᱩᱠᱩ ᱨᱮᱦᱮᱰᱟ ᱜᱷᱩᱴᱩ ᱠᱚᱲᱟ᱾ ᱦᱮᱸ᱾ ᱩᱱᱠᱩ ᱜᱚᱱᱮᱥ, ᱰᱷᱟᱝᱠᱩ ᱜᱚᱱᱮᱥ ᱛᱮᱠᱚ ᱭᱟ᱾ ᱦᱚᱸ᱾ ᱤᱧ ᱫᱚ ᱵᱷᱚᱰᱟ ᱨᱮᱠᱚ ᱟᱹᱜᱩ ᱞᱤᱫᱤᱧᱟ᱾ ᱦᱚᱸ᱾ ᱟᱢ? ᱦᱳᱭ, ᱤᱧ ᱱᱤᱡᱮ᱾ ᱟᱢᱟᱜ ᱦᱟᱭᱤᱴ ᱧᱮᱞ ᱛᱮ ᱥᱮ ᱪᱮᱫ ᱧᱮᱞ ᱛᱮ ᱵᱷᱚᱰᱟ ᱨᱮᱠᱚ ᱟᱹᱜᱩ ᱠᱮᱫ ᱢᱮᱭᱟ? ᱤᱧᱟᱹᱜ ᱨᱮᱠᱚᱨᱰ ᱧᱮᱞ ᱛᱮ ᱵᱷᱚᱰᱟ ᱨᱮᱠᱚ ᱟᱹᱜᱩ ᱞᱤᱫᱤᱧᱟ᱾ ᱠᱷᱮᱲᱚ ᱛᱟᱦᱮᱸ ᱠᱟᱱ ᱛᱟᱞᱮᱭᱟ ᱠᱤᱸᱫᱩᱣᱟᱹ ᱨᱮ᱾ ᱦᱮᱸ, ᱠᱤᱸᱫᱩᱣᱟᱹ ᱨᱮ᱾ ᱱᱤᱭᱟᱹ ᱠᱚᱲᱟ ᱥᱟᱞᱟᱜ᱾ ᱠᱷᱟᱰᱨᱟ ᱵᱚᱦᱚᱜ᱾ ᱦᱚᱸ, ᱠᱷᱟᱰᱨᱟ ᱵᱚᱦᱚᱜ᱾ ᱟᱹᱰᱤ ᱜᱟᱱ ᱠᱚ ᱠᱚᱲᱟ᱾ ᱟᱫᱚ ᱩᱱᱠᱩ ᱨᱮᱰᱟ ᱜᱷᱩᱴᱩ ᱠᱚᱲᱟ ᱠᱚ ᱢᱤᱛᱟᱹᱧ ᱠᱟᱱᱟ, "ᱜᱚᱝᱠᱮ, ᱱᱩᱠᱩ ᱫᱚ ᱯᱮᱭᱟ ᱠᱚ ᱟᱹᱜᱩ ᱞᱟᱠᱚ ᱢᱮ᱾" ᱟᱫᱚ ᱤᱧ ᱨᱟᱹᱜᱤᱭᱮᱱᱟ᱾ ᱦᱩᱯᱠᱟᱹ ᱜᱮ ᱢᱤᱫᱴᱮᱱ ᱠᱚᱲᱟ, ᱱᱟᱭᱡᱮᱨᱤᱭᱟ ᱠᱚᱲᱟ ᱟᱹᱠᱤᱨ ᱟᱹᱜᱩᱭᱮᱫ ᱛᱟᱦᱮᱸᱫ ᱤᱧ ᱯᱟᱦᱴᱟ᱾ ᱟᱹᱠᱤᱨ ᱢᱟ ᱦᱮᱡ ᱠᱟᱛᱮ ᱜᱤᱧ ᱮᱢᱟᱫᱟ᱾ ᱮᱢᱟᱫᱟᱹᱧ᱾ ᱚᱱᱟ ᱵᱚᱞ ᱢᱤᱫᱴᱮᱱ ᱰᱮᱞᱤᱵᱷᱟᱨᱤ ᱠᱩᱲᱤᱭᱟᱜ ᱞᱟᱡ ᱨᱮ ᱵᱟᱡᱟᱣ ᱮᱱᱟ᱾ ᱰᱟᱭᱨᱮᱠᱴ ᱴᱩ ᱰᱟᱭᱨᱮᱠᱴ ᱜᱤᱫᱽᱨᱟᱹᱭ ᱡᱟᱱᱟᱢ ᱩᱛᱟᱹᱨ ᱠᱮᱫᱮᱭᱟ ᱚᱸᱰᱮ᱾ ᱭᱟ, ᱣᱟ, ᱣᱟ, ᱨᱟᱜ ᱫᱚᱧ ᱟᱸᱡᱚᱢ ᱞᱮᱫ ᱜᱮᱭᱟ, ᱭᱟ᱾ ᱤᱱᱟᱹ ᱯᱚᱨᱮ ᱥᱩᱥᱛᱩ ᱵᱤᱞᱤ ᱠᱚᱲᱟ ᱢᱟ, ᱥᱩᱥᱛᱩ ᱵᱤᱞᱤ ᱠᱚᱲᱟ ᱠᱷᱚᱱᱟᱜ ᱨᱮᱰᱟ ᱜᱷᱩᱴᱩ ᱠᱚᱲᱟ ᱡᱚᱭᱮᱱᱴ ᱠᱟᱛᱮ ᱟᱹᱰᱤ ᱠᱚ ᱠᱩᱥᱤᱭᱮᱱᱟ, ᱟᱹᱰᱤ ᱠᱚ ᱠᱩᱥᱤᱭᱮᱱᱟ᱾ ᱚᱱᱟ ᱠᱚᱲᱟ ᱠᱮ ᱟᱢ ᱜᱚᱢᱠᱮ ᱟᱹᱰᱤᱢ ᱠᱚᱲᱟ ᱠᱮᱫ ᱛᱟᱵᱚᱱᱟ᱾ ᱤᱱᱟᱹ ᱯᱚᱨᱮ ᱤᱫᱤ ᱠᱤᱫᱤᱧᱟ ᱠᱚ ᱵᱷᱩᱲᱟᱹ ᱜᱩᱲᱤᱭᱟᱹ 5 ᱞᱟᱠᱷ ᱠᱷᱮᱞᱳᱰ᱾ ᱢᱮᱱᱟ ᱠᱚ, "ᱜᱚᱢᱠᱮ, ᱪᱚᱞᱚ ᱵᱚᱱ ᱵᱷᱩᱲᱟᱹ ᱜᱩᱲᱤᱭᱟᱹ ᱞᱮ ᱤᱫᱤᱭᱟ, ᱪᱟᱞᱟᱜ ᱢᱮ᱾" ᱦᱚᱸ, ᱦᱚᱸ᱾ ᱤᱫᱤ ᱠᱤᱫᱤᱧᱟ ᱠᱚ᱾ ᱟᱪᱪᱷᱟ᱾ ᱚᱸᱰᱮ ᱩᱱᱠᱩ ᱥᱟᱞᱟᱜ ᱜᱮ ᱫᱩᱥᱨᱟᱹ ᱯᱟᱲᱟᱣᱮᱱᱟ᱾ ᱛᱷᱚᱲᱟ ᱩᱱᱠᱩ ᱢᱟᱠᱚ ᱨᱟᱹᱜᱤ ᱴᱷᱤᱠ ᱟᱠᱟᱱᱟ᱾ ᱟᱨᱦᱚᱸ ᱠᱚ ᱤᱧ ᱯᱟᱦᱴᱟ ᱢᱤᱫᱴᱮᱱ ᱟᱠᱚ ᱩᱱᱤ ᱠᱷᱟᱨᱟᱯᱚᱜ ᱟᱨ ᱫᱩᱥᱨᱟ ᱤᱧ ᱯᱟᱹᱱᱤᱧ ᱨᱮᱡ ᱠᱮᱫᱮ ᱛᱮ᱾ ᱩᱠᱟᱹ ᱱᱩᱱᱟᱹᱜ ᱪᱚᱴ ᱵᱚᱞ ᱫᱚ ᱰᱨᱚᱯ ᱨᱟᱠᱟᱵ ᱮᱱᱟ᱾ ᱚᱱᱟ ᱨᱟᱠᱟᱵ ᱵᱚᱞᱤᱧ ᱮᱢᱟᱫᱟ᱾ ᱪᱟᱞᱟᱣᱮᱱᱟ᱾ ᱚᱠᱟ ᱥᱮᱱ? ᱪᱟᱞᱟᱣᱮᱱᱟ᱾ ᱚᱠᱟ ᱥᱮᱱ? ᱪᱟᱞᱟᱣᱮᱱᱟ᱾ ᱚᱠᱟ ᱥᱮᱱ ᱪᱟᱞᱟᱣᱮᱱᱟ? ᱚᱱᱟ ᱵᱚᱞ ᱯᱮ ᱢᱟᱦᱟ ᱯᱚᱨᱮ ᱵᱟᱹᱞᱤᱪᱩᱲᱟ ᱨᱮ ᱧᱩᱨ ᱞᱮᱱᱟ᱾ ᱯᱮ ᱢᱟᱦᱟ ᱯᱚᱨᱮ᱾ ᱦᱳᱭᱟ, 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 ᱦᱳᱭᱟ᱾ ᱩᱱᱤ ᱫᱮᱵᱮᱱ ᱦᱟᱸᱥᱫᱟ ᱤᱭᱩᱴᱩᱵᱽ ᱪᱮᱱᱮᱞ ᱫᱚᱧ ᱧᱮᱞ ᱞᱮᱫ ᱜᱮ᱾ ᱟᱪᱪᱷᱟ, ᱩᱱᱤ ᱦᱚᱲ ᱫᱚ ᱛᱚᱵᱮ ᱟᱢ ᱠᱟᱱᱟᱢ ᱵᱟ? ᱤᱧ ᱱᱤᱡᱮ᱾ ᱟᱪᱪᱷᱟ, ᱮ ᱥᱚᱱᱟ ᱵᱟᱹᱵᱩ, ᱦᱚᱸ᱾ ᱠᱟᱹᱴᱤᱡ ᱥᱟᱵᱫᱷᱟᱱ ᱧᱚᱜ ᱛᱤᱸᱜᱩᱱ ᱢᱮ᱾ ᱟᱢᱟᱜ ᱚᱱᱟ ᱡᱷᱟᱹᱞᱟᱜ ᱫᱚᱧ ᱠᱟᱹᱴᱤᱡ ᱡᱚᱦᱟᱨ ᱡᱚᱝᱟᱜ ᱛᱟᱢᱟ᱾ ᱟᱪᱪᱷᱟ, ᱮ ᱥᱚᱱᱟ ᱵᱟᱹᱵᱩ, ᱦᱚᱸ᱾ ᱡᱩᱛᱟᱹ ᱛᱩᱫ ᱢᱮ᱾ ᱚᱱᱟ ᱡᱟᱸᱜᱟ ᱫᱷᱩᱲᱤ ᱠᱟᱹᱴᱤᱡ ᱤᱢᱟᱹᱧ ᱢᱮ, ᱰᱩᱢᱨᱟᱹ ᱠᱟᱛᱮ ᱤᱧ ᱟᱠᱟ ᱡᱚᱝᱟ᱾ ᱯᱟᱞᱮ ᱤᱧ ᱦᱚᱸ ᱟᱢ ᱞᱮᱠᱟ ᱯᱩᱱ ᱢᱟᱦᱟ ᱯᱚᱨᱮᱧ ᱧᱩᱨ ᱦᱚᱪᱚᱭᱟ ᱥᱮ᱾ ᱵᱟᱝᱟ, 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 ᱵᱟᱝᱟ᱾ ᱚᱱᱛᱮ ᱫᱚ ᱠᱟᱛᱷᱟ ᱟᱞᱚᱵᱤᱱ ᱞᱟᱜᱟᱭᱟ᱾ ᱦᱮᱸ? ᱟᱹᱵᱤᱱ ᱫᱚ ᱵᱟᱵᱟ ᱥᱚᱢᱟᱱ ᱦᱚᱲ ᱠᱟᱱᱟ ᱵᱤᱱ, ᱟᱹᱰᱤ ᱥᱤᱱᱤᱭᱚᱨ ᱦᱚᱲ ᱠᱟᱱᱟ ᱵᱤᱱ᱾ ᱤᱧ ᱡᱩᱱᱤᱭᱚᱨ ᱦᱚᱲ ᱴᱷᱮᱱ ᱠᱷᱚᱱ ᱯᱟᱫᱚ ᱫᱷᱩᱲᱤ ᱫᱚ ᱵᱟᱹᱧ ᱮᱢ ᱫᱟᱲᱮᱭᱟᱵᱤᱱᱟ᱾ ᱵᱟᱝᱟ, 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 ᱟᱹᱰᱤ ᱢᱟᱨᱟᱝ ᱯᱟᱯ ᱦᱩᱭᱟᱹᱧᱟ᱾ ᱟᱫᱚ ᱪᱮᱫ ᱤᱧ ᱢᱮᱱᱮᱜᱼᱟ? ᱰᱟᱭᱨᱮᱠᱴ ᱴᱩ ᱰᱟᱭᱨᱮᱠᱴ ᱥᱚᱱᱚ ᱡᱟᱶᱟᱭ ᱜᱮ ᱢᱮᱱ ᱵᱤᱱ ᱥᱮ᱾ ᱥᱚᱱᱟ, ᱵᱟᱵᱟ, ᱭᱟ, ᱟᱹᱰᱤ ᱢᱟᱨᱟᱝ ᱫᱩᱠ ᱵᱤᱯᱚᱫ ᱠᱷᱚᱱ ᱚᱣᱟᱨ ᱵᱟᱧᱪᱟᱣ ᱜᱚᱫ ᱠᱟᱹᱫᱤᱧᱟ᱾ ᱪᱟᱸᱫᱚ ᱵᱚᱸᱜᱟ ᱠᱤᱱ ᱵᱮᱱᱟᱣ ᱮᱱᱟ᱾ ᱟᱨᱚ ᱤᱧ ᱵᱷᱟᱹᱵᱤ ᱞᱮᱭᱟ, ᱦᱚᱸ᱾ ᱱᱚᱣᱟ ᱡᱚᱱᱚᱢ ᱨᱮᱫᱚ ᱵᱚᱞᱮ ᱤᱧ ᱱᱩᱭ ᱞᱟᱹᱠᱲᱤ ᱦᱚᱯᱚᱱ ᱫᱚ ᱵᱟᱹᱧ ᱡᱟᱶᱟᱭ ᱫᱟᱲᱮᱭᱟᱭᱟ᱾ ᱢᱩᱴᱮ ᱵᱟᱝᱟ᱾ ᱡᱤᱵᱚᱱ ᱥᱟᱨᱟ ᱱᱚᱝᱠᱟ ᱜᱮ ᱥᱟᱥᱟᱝ ᱪᱷᱟᱹᱰᱩ ᱠᱟᱛᱮ ᱛᱟᱦᱮᱱᱟ᱾ ᱡᱟᱦᱳ, ᱦᱚᱸ᱾ ᱪᱟᱸᱫᱚ ᱵᱚᱸᱜᱟ ᱴᱷᱤᱠ ᱵᱮᱲᱟ ᱨᱮ ᱵᱷᱩᱥ ᱵᱩᱨᱤ ᱡᱟᱱᱟᱢ ᱤᱧᱮ ᱛᱤᱸᱜᱩ ᱠᱤᱫᱤᱧᱟ᱾ ᱮ ᱜᱚ, ᱵᱟᱵᱟ ᱫᱚ ᱨᱟᱹᱜᱤ ᱠᱚᱫᱚ ᱟᱫᱚ ᱯᱩᱨᱟᱹ ᱵᱮᱵᱚᱥ ᱩᱛᱟᱹᱨ ᱮᱱ ᱛᱟᱭᱟ᱾ ᱪᱚᱞᱚ, ᱱᱚᱣᱟ ᱵᱮᱲᱟ ᱨᱮ ᱠᱟᱹᱴᱤᱡ ᱟᱥᱤᱨᱵᱟᱫᱽ ᱞᱟᱝ ᱠᱷᱚᱡᱟ᱾ ᱯᱟᱞᱮ ᱢᱤᱫ ᱥᱮᱨᱢᱟ ᱨᱮ ᱯᱮ ᱜᱚᱴᱟᱝ ᱜᱟᱱ ᱞᱟᱝ ᱜᱤᱫᱽᱨᱟᱹ ᱫᱟᱲᱮᱭᱟᱠᱚᱣᱟ᱾ ᱥᱚᱸᱰᱮ ᱡᱟᱶᱟᱭ! ᱛᱮᱦᱮᱧ ᱠᱷᱚᱱ ᱟᱫᱚ ᱚᱱᱮ ᱤᱞᱮᱠᱴᱨᱤᱠ ᱰᱤᱯᱟᱨᱴᱢᱮᱱᱴ ᱪᱟᱹᱠᱨᱤ ᱫᱚ ᱵᱟᱹᱜᱤ ᱢᱮ᱾ ᱦᱚᱸ᱾ ᱛᱮᱦᱮᱧ ᱠᱷᱚᱱ ᱫᱚ ᱤᱧᱟᱹᱜ ᱚᱲᱟᱜ ᱨᱮᱜᱮ ᱵᱤᱱ ᱛᱟᱦᱮᱱᱟ᱾ ᱯᱩᱨᱟᱹ ᱛᱤᱸᱜᱩ ᱨᱮ, ᱛᱤᱸᱜᱩ ᱨᱮ᱾ ᱵᱟᱹᱭᱥᱟᱹᱠᱷ ᱵᱟᱹᱨᱰᱩ ᱛᱮ ᱫᱷᱟᱹᱨᱛᱤ ᱧᱩᱛ ᱮᱱᱟ᱾